ᱜᱮᱭᱟ, ᱵᱟᱵᱚᱱ ᱵᱚᱸᱫᱟ᱾ ᱡᱟᱦᱮᱨ ᱜᱟᱲ ᱠᱚᱨᱮ ᱵᱚᱱ ᱵᱚᱸᱜᱟ ᱵᱟᱲᱟᱭᱟ, ᱚᱲᱟᱜ ᱠᱚᱨᱮ ᱦᱟᱯᱲᱟᱢ ᱠᱚᱵᱚᱱ ᱵᱚᱸᱜᱟ ᱟᱠᱚ ᱠᱟᱱᱟ᱾ ᱚᱱᱟᱛᱮ ᱦᱟᱺᱰᱤ ᱵᱚᱸᱫ ᱠᱚ ᱞᱟᱹᱭᱮᱫᱼᱟ, ᱦᱟᱺᱰᱤ ᱵᱟᱵᱚᱱ ᱵᱚᱸᱫᱟ᱾ ᱥᱟᱹᱨᱤ ᱠᱟᱛᱷᱟ ᱜᱮ, ᱚᱱᱟ ᱵᱚᱱᱫ ᱫᱚ ᱵᱟᱭ ᱞᱟᱹᱠᱛᱤᱜ ᱠᱟᱱᱟ᱾ ᱭᱟ, ᱟᱵᱚ ᱜᱤᱫᱽᱨᱟᱹ ᱠᱚ ᱡᱟᱱᱟᱢ ᱦᱩᱭ ᱯᱚᱨᱮ ᱵᱩᱠᱟᱹ ᱵᱚᱱ ᱛᱚᱯᱟᱭᱮᱜᱼᱟ ᱦᱟᱺᱰᱤ ᱛᱮᱜᱮ᱾ ᱟᱫᱚ ᱵᱚᱸᱜᱟ ᱵᱩᱨᱩ ᱴᱷᱮᱱ ᱵᱚᱱ ᱪᱚᱰᱚᱨ ᱵᱟᱲᱟᱭᱮᱜᱼᱟ᱾ ᱦᱳᱭ, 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 ᱥᱟᱹᱨᱤ ᱜᱮ᱾ ᱦᱟᱺᱰᱤ ᱨᱮᱱᱟᱜ ᱞᱟᱹᱠᱛᱤ ᱱᱤᱦᱟᱹᱛᱤ ᱜᱮ ᱡᱮ, ᱟᱫᱚ ᱢᱮᱱᱠᱷᱟᱱ ᱚᱱᱟ ᱦᱟᱺᱰᱤ ᱧᱩ ᱠᱟᱛᱮ ᱟᱵᱚ ᱜᱚᱴᱟ ᱦᱚᱨ ᱵᱤᱨ ᱡᱟᱛᱨᱟ ᱯᱟᱛᱟ ᱜᱚᱴᱟ ᱵᱚᱱ ᱵᱩᱞ ᱛᱚᱦᱮᱞᱚᱜ ᱠᱟᱱᱟ, ᱵᱚᱞ ᱮᱱᱮᱡ ᱠᱚᱨᱮ ᱮᱢᱟᱱ ᱠᱚᱨᱮ᱾ ᱚᱱᱟ ᱛᱤᱱᱟᱹᱜ ᱡᱳᱨ ᱞᱟᱹᱠᱛᱤ ᱞᱟᱜᱟᱜ ᱠᱟᱱᱟ? ᱞᱟᱹᱠᱛᱤ ᱫᱚ ᱚᱱᱟ ᱵᱚᱸᱜᱟ ᱵᱩᱨᱩ ᱨᱮᱵᱚᱱ ᱞᱟᱜᱟᱣᱮᱫ᱾ ᱚᱱᱟ ᱠᱟᱛᱷᱟ, ᱚᱱᱟ ᱦᱚᱸ ᱴᱷᱤᱠ ᱠᱟᱱ ᱜᱮᱭᱟ᱾ ᱪᱚᱰᱚᱨ ᱞᱟᱹᱜᱤᱫ ᱦᱟᱺᱰᱤ ᱵᱚᱱ ᱧᱩᱭᱮᱫᱼᱟ, ᱦᱟᱺᱰᱤ ᱵᱚᱸᱜᱟ ᱧᱩᱛᱩᱢ ᱛᱮ ᱟᱵᱚ ᱡᱟᱹᱥᱛᱤ ᱦᱟᱺᱰᱤ ᱵᱚᱱ ᱧᱩᱭᱮᱫᱼᱟ, ᱪᱮᱫ ᱪᱚᱝ᱾ ᱟᱫᱚ ᱠᱟᱛᱷᱟ ᱫᱚ ᱱᱚᱜᱼᱚ ᱱᱚᱣᱟ ᱜᱮ, ᱟᱵᱚ ᱵᱚᱸᱜᱟ ᱧᱩᱛᱩᱢ ᱛᱮ ᱢᱮᱱ ᱠᱟᱛᱮ ᱚᱱᱟ ᱦᱟᱺᱰᱤ ᱛᱮ ᱜᱚᱴᱟ ᱵᱩᱞᱩᱜ ᱛᱤᱱᱟᱹᱜ ᱡᱳᱨ ᱟᱵᱚᱣᱟᱜ ᱱᱚᱣᱟ ᱴᱷᱤᱠ ᱡᱤᱱᱤᱥ ᱠᱟᱱᱟ? ᱟᱫᱚ ᱟᱹᱞᱤᱧ ᱦᱚᱸ ᱠᱟᱹᱴᱤᱡ ᱞᱤᱧ ᱢᱮᱱ ᱧᱚᱜᱮᱜᱼᱟ ᱡᱮ ᱦᱟᱺᱰᱤ ᱯᱟᱹᱣᱨᱟᱹ ᱢᱟᱠᱚ, ᱦᱟᱺᱰᱤ ᱢᱟᱠᱚ ᱧᱩᱭᱮᱫ ᱜᱮᱭᱟ, ᱪᱮᱫ ᱩᱫᱽᱫᱮᱥᱥᱚ ᱛᱮᱠᱚ ᱧᱩᱭᱮᱫᱼᱟ? ᱠᱷᱩᱥᱤ ᱞᱟᱹᱜᱤᱫ ᱠᱚ ᱧᱩᱭᱮᱫᱼᱟ ᱥᱮ ᱡᱟᱦᱟᱱᱟᱜ ᱠᱚᱨᱮ ᱵᱩᱞᱩᱜ ᱦᱤᱥᱟᱹᱵ ᱠᱚ ᱧᱩᱭᱮᱫᱼᱟ ᱥᱮ ᱵᱟᱝ ᱫᱚ ᱚᱱᱟ ᱩᱱᱤ ᱵᱟᱭ ᱧᱩ ᱞᱮᱠᱷᱟᱱ ᱵᱟᱭ ᱛᱟᱦᱮᱸ ᱫᱟᱲᱮᱭᱟᱜᱼᱟ? ᱚᱱᱟ ᱠᱟᱛᱷᱟ ᱫᱚ ᱟᱢ ᱞᱟᱹᱭ ᱛᱟᱵᱚᱱ ᱢᱮ᱾ ᱡᱮᱛᱮ ᱵᱮᱲᱮ ᱟᱢ ᱱᱚᱜᱼᱚᱭ ᱡᱮᱢ ᱧᱩ ᱞᱟᱜᱼᱟᱢ, ᱟᱢ ᱛᱷᱚᱛᱱᱟ ᱠᱚ ᱜᱚᱴᱟ ᱯᱩᱴᱩᱨ ᱟᱠᱟᱱᱟᱢ, ᱟᱢ ᱪᱮᱫ ᱠᱷᱟᱹᱛᱤᱨ ᱩᱫᱽᱫᱮᱥᱥᱚ ᱛᱮᱢ ᱧᱩᱭᱮᱫ ᱛᱟᱦᱮᱸᱫ, ᱚᱱᱟ ᱠᱟᱛᱷᱟ ᱟᱢ ᱞᱟᱹᱭ ᱢᱮ᱾ ᱤᱧ ᱦᱚᱸ ᱧᱩ ᱧᱚᱜ ᱠᱟᱜ ᱜᱮ ᱛᱟᱦᱮᱸᱫ, ᱧᱩ ᱞᱮᱠᱷᱟᱱ ᱢᱟᱠᱚ ᱞᱟᱹᱭᱟ ᱡᱮ ᱧᱩ ᱧᱚᱜ ᱠᱟᱜ ᱠᱷᱟᱱ ᱢᱟᱱᱮ ᱟᱹᱰᱤ ᱵᱟᱦᱟᱫᱩᱨᱤ ᱜᱮ, ᱵᱟᱦᱟᱫᱩᱨᱤ ᱫᱚ ᱵᱟᱝᱟ, ᱵᱟᱹᱠᱤ ᱧᱩ ᱡᱤᱱᱤᱥ ᱦᱚᱸ ᱠᱷᱟᱨᱟᱯ ᱜᱮᱭᱟ ᱦᱟᱺᱰᱤ ᱠᱚᱫᱚ᱾ ᱚᱠᱟᱨᱮᱢ ᱧᱩᱭᱟᱢ, ᱵᱩᱞᱩᱜ ᱟᱢ, ᱜᱤᱛᱤᱡ ᱟᱢ, ᱪᱤᱠᱟᱹᱜ ᱟᱢ, ᱢᱟᱱᱮ ᱦᱚᱲ ᱦᱚᱸ ᱟᱹᱰᱤ ᱤᱭᱟᱹ, ᱦᱚᱲ ᱦᱚᱸ ᱵᱟᱭ ᱠᱩᱥᱤᱭᱟᱢᱟ, ᱦᱚᱲᱮ ᱢᱮᱛᱟᱭᱟ ᱡᱮ ᱢᱟᱛᱟᱞ ᱜᱮ ᱪᱤᱠᱟᱹᱱ ᱜᱮᱭᱟ, ᱵᱩᱡᱷᱟᱹᱣ᱾ ᱟᱫᱚ ᱡᱟᱦᱟᱸᱭ ᱦᱚᱲ ᱠᱚ ᱧᱩᱭᱮᱫᱼᱟ ᱵᱚᱱ, ᱩᱱᱤ ᱫᱚ ᱚᱱᱟ ᱧᱩ ᱞᱮᱠᱷᱟᱱ ᱴᱷᱤᱠᱮ ᱵᱩᱡᱷᱟᱹᱣᱟ ᱥᱮ ᱵᱟᱭ ᱧᱩ ᱞᱮᱠᱷᱟᱱ ᱴᱷᱤᱠᱮ ᱵᱩᱡᱷᱟᱹᱣᱟ? ᱥᱮ ᱟᱡ ᱫᱚ ᱚᱱᱟ ᱡᱟ ᱫᱩᱠᱠᱷᱚ ᱛᱮ ᱧᱩᱭᱮᱫᱼᱟ ᱥᱮ ᱠᱚᱥᱴᱚ ᱛᱮ ᱧᱩᱭᱮᱫᱼᱟ, ᱪᱮᱫ ᱞᱮᱠᱟᱭ ᱧᱩᱭᱟ? ᱩᱱᱤ ᱫᱚ ᱪᱮᱫ ᱞᱮᱠᱟᱢ ᱵᱩᱡᱷᱟᱹᱣ ᱫᱟᱲᱮᱭᱟᱜᱼᱟ ᱡᱮ ᱩᱱᱤ ᱪᱮᱫ ᱦᱤᱥᱟᱹᱵ ᱛᱮ ᱧᱩᱭᱮᱫᱼᱟ? ᱟᱢ ᱪᱮᱫ ᱦᱤᱥᱟᱹᱵ ᱛᱮᱢ ᱧᱩ ᱞᱮᱫ ᱛᱟᱵᱚᱱᱟ? ᱟᱫᱚ ᱧᱩ ᱡᱤᱱᱤᱥ ᱢᱟ ᱵᱟᱲᱟᱭᱤᱧ ᱠᱷᱟᱨᱟᱯ ᱡᱤᱱᱤᱥ ᱠᱟᱱᱟ, ᱧᱩ ᱧᱩ ᱛᱤᱧ ᱵᱟᱹᱲᱛᱤ ᱤᱫᱤ ᱠᱮᱜᱼᱟ, ᱵᱩᱡᱷᱟᱹᱣ᱾ ᱟᱪᱪᱷᱟ, ᱚᱱᱮ ᱚᱱᱠᱟ ᱜᱮ ᱡᱚᱛᱚ ᱜᱮ ᱯᱟᱞᱮ ᱠᱚ ᱧᱩ ᱧᱩ ᱛᱮᱠᱚ ᱧᱩ ᱵᱟᱹᱲᱛᱤ ᱤᱫᱤᱭᱮᱫ ᱛᱟᱵᱚᱱᱟ᱾ ᱵᱟᱰᱟᱭ ᱫᱚᱢ ᱵᱟᱰᱟᱭᱮᱫ ᱜᱮᱭᱟ ᱠᱷᱟᱨᱟᱯ ᱡᱤᱱᱤᱥ ᱠᱟᱱᱟ, ᱮᱱᱛᱮ ᱨᱮᱦᱚᱸᱢ ᱧᱩᱭᱮᱫ ᱜᱮᱭᱟ᱾ ᱱᱚᱜᱼᱚ ᱱᱚᱣᱟ ᱜᱮ ᱛᱟᱵᱚᱱ ᱦᱟᱸᱜ ᱟᱵᱚᱣᱟᱜ ᱫᱚ ᱢᱟᱱᱮ ᱮᱴᱠᱮᱴᱚᱬᱮ ᱡᱤᱱᱤᱥ ᱫᱚ᱾ ᱵᱩᱡᱷᱟᱹᱣ ᱫᱚᱵᱚᱱ ᱵᱩᱡᱷᱟᱹᱣ ᱫᱟᱲᱮᱭᱟᱜ ᱠᱟᱱ ᱜᱮᱭᱟ, ᱱᱚᱣᱟ ᱫᱚ ᱢᱤᱫᱴᱟᱝ ᱢᱟᱱᱮ ᱵᱷᱩᱞ ᱡᱤᱱᱤᱥ ᱠᱟᱱᱟ᱾ ᱟᱨ ᱱᱚᱣᱟ ᱧᱩ ᱞᱮᱠᱷᱟᱱ ᱫᱚ ᱦᱚᱲᱮ ᱵᱟᱹᱲᱤᱡᱚᱜᱼᱟ᱾ ᱱᱮᱭᱟᱣ ᱠᱷᱟᱹᱯᱟᱹᱨᱤᱭᱟᱹᱣ ᱥᱤᱨᱡᱟᱹᱜᱼᱟ᱾ ᱠᱤᱱᱛᱩ ᱮᱱᱛᱮ ᱨᱮᱦᱚᱸ ᱱᱚᱣᱟ ᱫᱚᱵᱚᱱ ᱧᱩᱭᱮᱫ ᱜᱮᱭᱟ ᱵᱚᱱ᱾ ᱥᱟᱹᱨᱤᱜᱮ ᱚᱱᱟ ᱤᱫᱤ ᱠᱟᱛᱮ ᱦᱚᱸ ᱟᱵᱚ ᱥᱟᱱᱛᱟᱲ ᱥᱚᱢᱟᱡᱽ ᱵᱚᱠᱚᱞ ᱵᱚᱰᱮᱜ ᱠᱟᱱᱟ, ᱪᱮ ᱱᱤᱥᱟᱹ ᱛᱮ ᱟᱵᱚ ᱫᱤᱥᱟᱹ ᱟᱹᱰᱤ ᱡᱳᱨ ᱵᱚᱱ ᱟᱫᱮᱜᱼᱟ ᱯᱟᱞᱮ ᱪᱚᱝ, ᱚᱱᱠᱟᱧ ᱴᱷᱤᱠᱟᱹᱭᱮᱫᱼᱟ᱾ ᱟᱫᱚ ᱵᱚᱭᱦᱟ ᱵᱚᱭᱦᱟ ᱵᱷᱤᱛᱤᱨ ᱨᱮ ᱛᱟᱯᱟᱢ ᱱᱮᱭᱟᱣ ᱠᱚᱦᱚᱸ ᱦᱩᱭᱩᱜ ᱠᱟᱱ ᱜᱮᱭᱟ᱾ ᱦᱟᱹᱱᱤ ᱥᱟᱞᱟᱜ ᱮᱢ ᱡᱚᱴᱟᱜ ᱠᱟᱱᱟ, ᱩᱱᱤ ᱥᱟᱞᱟᱜ ᱦᱚᱸ ᱨᱚᱲ ᱨᱚᱲ ᱵᱷᱤᱛᱤᱨ ᱨᱮ ᱠᱷᱟᱹᱯᱟᱹᱨᱤᱭᱟᱹ ᱱᱮᱭᱟᱣ ᱛᱟᱯᱟᱢ ᱦᱚᱸ ᱥᱨᱤᱥᱴᱤᱜ ᱠᱟᱱ ᱜᱮᱭᱟ᱾ ᱟᱫᱚ ᱦᱟᱺᱰᱤ ᱯᱟᱹᱨᱣᱟᱹ ᱵᱟᱹᱜᱤ ᱦᱚᱸ ᱢᱟ ᱵᱟᱭ ᱜᱟᱱᱚᱜ ᱠᱟᱱᱟ᱾ ᱟᱫᱚ ᱚᱱᱟ ᱪᱮᱫ ᱞᱮᱠᱟ ᱵᱚᱱ ᱫᱚᱢᱚᱱ ᱫᱚᱦᱚ ᱞᱮᱠᱷᱟᱱ ᱫᱚ ᱱᱟᱯᱟᱭ ᱠᱚᱜᱼᱟ ᱦᱩᱱᱟᱹᱝ, ᱥᱮ ᱪᱮᱫ ᱞᱮᱠᱟ? ᱦᱳᱭ, ᱚᱱᱟ ᱫᱚ ᱞᱤᱢᱤᱴ ᱧᱚᱜ ᱫᱷᱟᱨᱟ ᱵᱚᱱ ᱧᱩ ᱞᱮᱠᱷᱟᱱ ᱫᱚ ᱱᱟᱯᱟᱭᱚᱜᱼᱟ᱾ ᱦᱮᱸ, ᱚᱱᱟ ᱫᱚᱯᱮ ᱢᱟᱱᱟᱭᱟ, ᱟᱫᱚ ᱢᱟᱹᱱᱢᱤ ᱥᱤᱨᱡᱚᱱ ᱠᱷᱚᱱᱟᱜ ᱚᱱᱟ ᱫᱚ ᱟᱨᱟᱢᱵᱚ ᱟᱠᱟᱱᱟ᱾ ᱟᱨ ᱚᱱᱟ ᱫᱚ ᱯᱤᱞᱪᱩ ᱵᱩᱲᱦᱤ, ᱯᱤᱞᱪᱩ ᱦᱟᱲᱟᱢ ᱴᱷᱮᱱ ᱠᱷᱚᱱᱟᱜ ᱜᱮ ᱦᱟᱸᱜ ᱵᱚᱱ ᱪᱚᱰᱚᱨ ᱟᱹᱜᱩ ᱟᱠᱟᱫᱼᱟ ᱵᱚᱱ᱾ ᱟᱨ ᱱᱤᱛᱚᱜ ᱚᱠᱟ ᱤᱫᱤ ᱠᱟᱛᱮᱫ ᱯᱮ ᱢᱟᱱᱟᱭᱮᱫᱼᱟ ᱯᱮ? ᱯᱤᱞᱪᱩ ᱦᱟᱲᱟᱢ ᱯᱤᱞᱪᱩ ᱵᱩᱲᱦᱤ ᱛᱤᱠᱤᱱᱟᱜ ᱦᱟᱺᱰᱤ ᱪᱚᱰᱚᱨ ᱠᱟᱛᱷᱟ ᱯᱮ ᱞᱟᱹᱭᱮᱫᱼᱟ, ᱮᱦᱚᱵ ᱞᱮᱫᱼᱟ ᱠᱤᱱ᱾ ᱛᱚᱵᱮ ᱩᱱᱠᱤᱱ ᱫᱚ ᱚᱱᱟ ᱦᱟᱺᱰᱤ ᱪᱚᱰᱚᱨ ᱞᱟᱹᱜᱤᱫ ᱛᱮ ᱞᱟᱹᱠᱛᱤ ᱯᱟᱲᱟᱣ ᱞᱮᱱ ᱛᱟᱹᱠᱤᱱ ᱛᱟᱦᱮᱸᱫ᱾ ᱤᱠᱷᱟᱹᱱ ᱚᱱᱟ ᱞᱟᱹᱠᱛᱤ ᱢᱟ ᱱᱤᱛᱚᱜ ᱢᱟ ᱟᱨ ᱢᱟ ᱵᱟᱹᱱᱩᱜ ᱛᱟᱵᱚᱱᱟ᱾ ᱩᱱ ᱡᱚᱠᱷᱟᱜ ᱫᱚ ᱢᱟᱹᱱᱢᱤ ᱥᱤᱨᱡᱚᱱ ᱞᱟᱹᱜᱤᱫ ᱛᱮ ᱟᱹᱠᱤᱱ ᱱᱤᱦᱟᱹᱛᱤ ᱦᱟᱺᱰᱤ ᱪᱚᱰᱚᱨ ᱨᱮᱱᱟᱜ ᱞᱟᱹᱠᱛᱤ ᱛᱟᱦᱮᱸ ᱠᱟᱱᱟ᱾ ᱛᱚᱵᱮ ᱱᱤᱛ ᱢᱟ ᱢᱟᱹᱱᱢᱤ ᱵᱚᱱ ᱥᱤᱨᱡᱚᱱ ᱟᱠᱟᱱᱟ, ᱱᱤᱛᱚᱜ ᱟᱨ ᱦᱟᱺᱰᱤ ᱪᱚᱰᱚᱨ ᱨᱮᱱᱟᱜ ᱞᱟᱹᱠᱛᱤ ᱵᱟᱹᱱᱩᱜ ᱟᱠᱟᱫᱼᱟ᱾ ᱩᱱᱠᱤᱱ ᱯᱟᱨᱟ ᱚᱱᱠᱟ ᱠᱤᱱ ᱧᱩ ᱛᱚᱦᱮᱞ ᱵᱩᱞ ᱮᱱ ᱠᱷᱟᱹᱛᱤᱨ ᱛᱮ ᱢᱩᱪᱟᱹᱫ ᱨᱮᱠᱤᱱ ᱞᱟᱹᱭ ᱞᱟᱜᱼᱟ, ᱢᱟᱨᱟᱝ ᱵᱩᱨᱩ ᱴᱷᱮᱱ ᱠᱤᱱ ᱱᱮᱦᱚᱨ ᱞᱮᱱ ᱫᱚ, ᱵᱷᱩᱞ ᱟᱠᱟᱫᱼᱟ ᱞᱤᱧ ᱢᱮᱱᱛᱮ᱾ ᱩᱱᱤ ᱪᱮᱫ ᱮ ᱢᱮᱛᱟᱫ ᱠᱤᱱᱟ? ᱱᱚᱣᱟ ᱫᱚ ᱵᱷᱩᱞ ᱫᱚ ᱵᱟᱝ ᱠᱟᱱᱟ᱾ ᱤᱧᱟᱹᱜ ᱥᱤᱨᱤᱡ ᱞᱟᱹᱜᱤᱫ ᱛᱮ ᱟᱹᱵᱤᱱ ᱛᱮᱦᱮᱧ ᱱᱚᱣᱟ ᱵᱷᱩᱞ ᱰᱟᱦᱟᱨ ᱛᱮᱵᱤᱱ ᱛᱟᱲᱟᱢ ᱟᱠᱟᱫ, ᱟᱨ ᱵᱷᱚᱵᱤᱥᱥᱚᱛ ᱨᱮ ᱱᱚᱝᱠᱟᱱᱟᱜ ᱱᱚᱣᱟ ᱧᱩ ᱞᱮᱠᱷᱟᱱ ᱫᱚ ᱱᱚᱜᱼᱚ ᱱᱚᱝᱠᱟ ᱵᱷᱩᱞ ᱦᱩᱭᱩᱜᱼᱟ᱾ ᱚᱱᱟ ᱠᱷᱟᱹᱛᱤᱨ ᱜᱮ ᱱᱮᱭᱟᱣ ᱠᱷᱟᱹᱯᱟᱹᱨᱤᱭᱟᱹ, ᱮᱱ ᱵᱷᱩᱞ ᱞᱮᱱᱠᱷᱟᱱ ᱱᱚᱜᱼᱚ ᱱᱚᱝᱠᱟᱱᱟᱜ ᱢᱟᱹᱱ ᱥᱚᱢᱢᱟᱱ ᱵᱟᱵᱚᱱ ᱫᱚᱦᱚᱭᱟ᱾ ᱛᱚᱵᱮ ᱪᱮᱫ ᱦᱟᱺᱰᱤ ᱫᱚ ᱵᱟᱵᱚᱱ ᱵᱚᱸᱜᱟᱭᱟ? ᱦᱳᱭ, ᱚᱱᱟ ᱨᱮᱭᱟᱜ ᱞᱟᱹᱠᱛᱤᱭᱟᱱ ᱡᱤᱱᱤᱥ ᱜᱮ, ᱚᱱᱟ ᱫᱚ ᱪᱮᱫᱟᱜ ᱵᱚᱱ ᱵᱟᱹᱜᱤᱭᱟ? ᱡᱟᱣ ᱠᱷᱚᱱᱟᱜ ᱦᱮᱡ ᱟᱹᱜᱩ ᱟᱠᱟᱱᱟ, ᱚᱱᱟ ᱫᱚ ᱵᱟᱵᱚᱱ ᱵᱟᱹᱜᱤᱭᱟ᱾ ᱚᱱᱟ ᱟᱹᱰᱤ ᱱᱟᱯᱟᱭ ᱨᱮᱱᱟᱜ ᱠᱟᱛᱷᱟ ᱠᱟᱱ ᱜᱮᱭᱟ᱾ ᱚᱱᱠᱟ ᱜᱮᱵᱚᱱ ᱵᱚᱸᱜᱟ ᱵᱩᱨᱩ ᱟᱹᱜᱩ ᱟᱠᱟᱫ ᱥᱮᱫᱟᱭ ᱠᱷᱚᱱᱟᱜ ᱡᱟᱦᱮᱨ ᱜᱟᱲ ᱠᱚᱨᱮ ᱠᱷᱚᱱᱟᱜ, ᱚᱲᱟᱜ ᱠᱚᱨᱮ᱾ ᱟᱫᱚ ᱚᱱᱟ ᱫᱚᱵᱚᱱ ᱵᱚᱱᱫᱟ, ᱵᱟᱵᱚᱱ ᱵᱚᱱᱫᱟ? ᱚᱱᱟ ᱢᱟ ᱴᱷᱤᱠ ᱜᱮᱯᱮ ᱞᱟᱹᱭᱮᱫᱼᱟ᱾ ᱟᱫᱚ ᱵᱚᱸᱜᱟ ᱥᱟᱨᱮᱡ ᱦᱟᱺᱰᱤ ᱫᱚ ᱵᱟᱵᱚᱱ ᱧᱩᱭᱟ ᱥᱮᱵᱚᱱ ᱫᱩᱞ ᱜᱤᱰᱤ ᱠᱟᱜᱼᱟ ᱚᱱᱟ ᱫᱚ? ᱵᱚᱸᱜᱟ ᱥᱟᱨᱮᱡ ᱦᱟᱺᱰᱤ ᱫᱚ ᱵᱟᱵᱚᱱ ᱫᱩᱞ ᱜᱤᱰᱤ ᱠᱟᱜᱼᱟ᱾ ᱠᱟᱛᱷᱟ ᱫᱚ ᱱᱚᱣᱟ ᱠᱟᱱ ᱛᱟᱵᱚᱱᱟ, ᱟᱵᱚ ᱪᱷᱟᱹᱴᱭᱟᱹᱨ ᱨᱮ ᱦᱟᱺᱰᱤ ᱵᱚᱱ ᱵᱮᱵᱷᱟᱨᱮᱜᱼᱟ, ᱚᱱᱟ ᱦᱚᱸ ᱴᱷᱤᱠ ᱜᱮ ᱛᱟᱵᱚᱱᱟ᱾ ᱜᱩᱡᱩᱜ ᱨᱮ ᱦᱟᱺᱰᱤ ᱵᱚᱱ ᱵᱮᱵᱷᱟᱨᱮᱜᱼᱟ, ᱚᱱᱟ ᱦᱚᱸ ᱴᱷᱤᱠ ᱜᱮ ᱛᱟᱵᱚᱱᱟ᱾ ᱵᱟᱯᱞᱟ ᱨᱮ ᱦᱟᱺᱰᱤ ᱵᱚᱱ ᱵᱮᱵᱷᱟᱨᱮᱜᱼᱟ, ᱚᱱᱟ ᱦᱚᱸ ᱴᱷᱤᱠ ᱜᱮ ᱛᱟᱵᱚᱱᱟ᱾ ᱵᱚᱸᱜᱟ ᱵᱩᱨᱩ ᱨᱮ ᱦᱟᱺᱰᱤ ᱵᱚᱱ ᱵᱮᱵᱷᱟᱨᱟ, ᱚᱱᱟ ᱦᱚᱸ ᱴᱷᱤᱠ ᱜᱮ ᱛᱟᱵᱚᱱᱟ᱾ ᱤᱠᱷᱟᱹᱱ ᱡᱟᱦᱟᱸ ᱞᱟᱹᱠᱛᱤ, ᱤᱱᱟᱹᱜ ᱵᱚᱱ ᱵᱮᱵᱷᱟᱨᱟ, ᱟᱨ ᱡᱟᱦᱟᱸ ᱦᱟᱸᱜ ᱢᱤᱫ ᱴᱩᱢᱟᱹᱝ ᱦᱟᱺᱰᱤ ᱵᱚᱱ ᱫᱚᱦᱚᱭᱟ, ᱤᱱᱟᱹ ᱦᱟᱺᱰᱤ ᱛᱮᱫ ᱜᱮᱵᱚᱱ ᱧᱩᱭᱟ᱾ ᱟᱨ ᱱᱚᱜᱼᱚᱭ ᱡᱮ ᱥᱮᱛᱟᱜ ᱟᱸᱜᱟ ᱟᱠᱟᱱ ᱠᱷᱟᱱ ᱜᱮ, ᱟᱵᱚ ᱫᱟᱹᱛᱟᱹᱱᱤ ᱯᱷᱟᱨᱪᱟ ᱟᱠᱟᱱ ᱠᱷᱟᱱ ᱜᱮ, ᱟᱹᱛᱩ ᱴᱚᱞᱟ ᱯᱟᱲᱟ ᱨᱮ ᱦᱟᱺᱰᱤ ᱯᱟᱱᱛᱮ ᱠᱟᱛᱮ ᱧᱩ ᱠᱟᱛᱮ ᱵᱩᱞᱩᱜ, ᱚᱱᱮ ᱚᱱᱟ ᱫᱚ ᱵᱚᱱᱫ ᱞᱮᱠᱷᱟᱱ ᱜᱮ, ᱚᱱᱟ ᱫᱚ ᱠᱚᱢ ᱞᱮᱠᱷᱟᱱ ᱜᱮ ᱟᱵᱚ ᱫᱚ ᱱᱟᱯᱟᱭ ᱰᱟᱦᱟᱨ ᱛᱮᱵᱚᱱ ᱛᱟᱲᱟᱢᱟ᱾ ᱟᱨ ᱱᱚᱜᱼᱚ ᱱᱚᱣᱟ ᱫᱚ ᱞᱟᱹᱠᱛᱤ ᱡᱤᱱᱤᱥ ᱡᱟᱦᱟᱸ ᱵᱚᱱ ᱢᱮᱱᱮᱜᱼᱟ ᱵᱚᱱ, ᱡᱮ ᱵᱟᱝᱟ ᱟᱵᱚ ᱵᱚᱸᱜᱟ ᱵᱩᱨᱩ ᱨᱮ ᱡᱟᱦᱟᱸ ᱡᱟᱦᱟᱸ ᱚᱠᱛᱚ ᱨᱮ ᱞᱟᱜᱟᱜ ᱠᱟᱱᱟ, ᱚᱱᱟ ᱫᱚᱵᱚᱱ ᱠᱟᱹᱢᱤ ᱜᱮᱭᱟ, ᱟᱨ ᱚᱱᱟ ᱥᱟᱨᱮᱡ ᱦᱟᱺᱰᱤ ᱫᱚᱵᱚᱱ ᱧᱩᱭ ᱜᱮᱭᱟ᱾ ᱤᱱᱟᱹ ᱧᱩ ᱛᱮᱫᱚ ᱦᱟᱸᱜ ᱵᱟᱵᱚᱱ ᱵᱩᱞᱩᱜ ᱫᱚ, ᱵᱟᱵᱚᱱ ᱛᱚᱦᱮᱞᱚᱜᱼᱟ᱾ ᱵᱩᱡᱽᱞᱮ? ᱛᱚᱵᱮ ᱱᱤᱭᱟᱹ ᱱᱤᱭᱚᱢ ᱠᱟᱹᱱᱩᱱ ᱵᱚᱱ ᱢᱟᱱᱟᱣ ᱞᱮᱠᱷᱟᱱ ᱜᱮ ᱟᱵᱚ ᱴᱷᱤᱠ ᱦᱚᱨ ᱰᱟᱦᱟᱨ ᱛᱮᱵᱚᱱ ᱛᱟᱲᱟᱢᱟ᱾ ᱦᱟᱺᱰᱤ ᱯᱟᱹᱣᱨᱟᱹ ᱫᱚ ᱵᱟᱵᱚᱱ ᱵᱚᱱᱫ ᱜᱮᱭᱟ, ᱵᱚᱸᱜᱟ ᱵᱩᱨᱩᱜ ᱠᱟᱱ ᱫᱚᱵᱚᱱ᱾ ᱦᱳᱭ, ᱚᱱᱟ ᱫᱚ ᱞᱟᱹᱠᱛᱤ ᱡᱟᱹᱱᱤᱡ ᱜᱮᱵᱚᱱ ᱫᱚᱦᱚᱭᱟ᱾ ᱠᱟᱛᱷᱟ ᱦᱩᱭᱩᱜ ᱠᱟᱱᱟ, ᱡᱚᱛᱚ ᱵᱚᱸᱜᱟ ᱵᱩᱨᱩ ᱨᱮᱜᱮ ᱞᱟᱜᱟᱜ ᱠᱟᱱ ᱛᱟᱵᱚᱱ ᱦᱟᱺᱰᱤ ᱢᱟ᱾ ᱞᱟᱹᱠᱛᱤ ᱡᱟᱹᱱᱤᱡ ᱦᱟᱺᱰᱤ ᱜᱮ ᱫᱚᱦᱚ ᱱᱤᱦᱟᱹᱛᱤ ᱫᱚᱨᱠᱟᱨ ᱠᱟᱱ ᱜᱮᱭᱟ᱾ ᱟᱨ ᱡᱟᱹᱥᱛᱤ ᱠᱷᱟᱱ ᱢᱟ ᱚᱱᱮ ᱟᱵᱚ ᱵᱚᱱ ᱡᱟᱹᱥᱛᱤᱜᱼᱟ᱾ ᱴᱷᱤᱠ ᱜᱮᱭᱟ᱾